ᱛᱮᱦᱮᱧ ᱫᱚ ᱦᱩᱭᱩᱜ ᱠᱟᱱᱟ ᱤᱝᱨᱟᱡᱤ ᱱᱚᱵᱚᱵᱚᱨᱥᱚ ᱥᱮ ᱟᱨ ᱵᱟᱝ ᱵᱨᱤᱴᱤᱥ ᱱᱟᱣᱟ ᱥᱮᱨᱢᱟ᱾ ᱱᱚᱣᱟ ᱫᱤᱱ ᱨᱮ ᱥᱟᱱᱟᱢ ᱦᱚᱲ ᱟᱹᱰᱤ ᱡᱳᱨ ᱠᱚ ᱨᱟᱹᱥᱠᱟᱹ ᱠᱩᱥᱤᱭᱮᱜᱼᱟ, ᱪᱮᱫᱟᱜ ᱵᱟᱝᱢᱟ ᱛᱮᱦᱮᱧ ᱫᱚ ᱱᱟᱜ ᱥᱟᱱᱟᱢ ᱦᱚᱲᱟᱜ ᱢᱚᱱᱮ ᱨᱮ ᱱᱟᱣᱟ ᱥᱮᱨᱢᱟ ᱠᱟᱱᱟ᱾ ᱥᱳᱥᱟᱞ ᱢᱤᱰᱤᱭᱟ ᱨᱮ ᱟᱹᱰᱤᱜᱟᱱ ᱧᱮᱞ ᱧᱟᱢᱚᱜ ᱠᱟᱱᱟ, ᱯᱷᱮᱥᱵᱩᱠ, ᱦᱳᱣᱟᱴᱥᱚᱯ, ᱤᱱᱥᱴᱟᱜᱨᱟᱢ ᱟᱨ ᱮᱢᱟᱱ ᱮᱢᱟᱱ ᱢᱤᱰᱤᱭᱟ ᱨᱮ ᱱᱩᱛᱚᱱᱚ ᱵᱚᱨᱥᱚ ᱨᱮ ᱚᱵᱷᱤᱱᱚᱱᱫᱚᱱ, ᱦᱮᱯᱤ ᱱᱤᱭᱩ ᱤᱭᱟᱨ, ᱱᱟᱣᱟ ᱥᱮᱨᱢᱟ ᱥᱟᱹᱜᱩᱱ ᱫᱟᱨᱟᱢ, ᱱᱚᱝᱠᱟᱱ ᱚᱞ ᱜᱩᱨᱞᱟᱹ ᱵᱟᱲᱟᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱠᱚ ᱞᱟᱹᱜᱤᱫ ᱫᱚ ᱛᱮᱦᱮᱧ ᱫᱚ ᱟᱹᱰᱤ ᱫᱩᱠ ᱨᱮᱱᱟᱜ ᱫᱤᱱ ᱠᱟᱱᱟ᱾ ᱱᱚᱣᱟ ᱠᱟᱛᱷᱟ ᱫᱚ ᱥᱟᱱᱟᱢ ᱦᱚᱲ ᱯᱟᱞᱮᱱ ᱵᱟᱝ ᱵᱚᱱ ᱵᱟᱲᱟᱭ ᱟᱠᱟᱫᱼᱟ, ᱟᱨ ᱵᱟᱲᱟᱭ ᱠᱟᱛᱮ ᱨᱮᱦᱚᱸ ᱩᱱᱟᱹᱜ ᱜᱩᱨᱩᱛᱛᱚ ᱵᱟᱵᱚᱱ ᱮᱢ ᱟᱠᱟᱫᱼᱟ᱾ ᱪᱮᱫᱟᱜ ᱵᱟᱝ ᱥᱮ ᱯᱚᱞᱚᱢ ᱟᱠᱟᱱ ᱫᱤᱱ ᱨᱮᱱᱟᱜ ᱠᱟᱛᱷᱟ ᱩᱭᱦᱟᱹᱨ ᱞᱮᱠᱷᱟᱱ, 1 ᱡᱟᱱᱩᱣᱟᱨᱤ 1948 ᱨᱮ ᱡᱷᱟᱲᱠᱷᱚᱸᱰ ᱯᱚᱱᱚᱛ ᱨᱮᱱᱟᱜ ᱠᱷᱚᱨᱥᱚᱣᱟ ᱜᱩᱞᱤᱠᱟᱸᱰ ᱦᱩᱭ ᱞᱮᱱᱟ᱾ 2 ᱡᱟᱱᱩᱣᱟᱨᱤ ᱩᱲᱤᱥᱥᱟ ᱯᱚᱱᱚᱛ ᱨᱮᱱᱟᱜ ᱠᱚᱞᱤᱝᱜᱚᱱᱚᱜᱚᱨ ᱦᱚᱛᱛᱟᱠᱟᱸᱰ ᱦᱩᱭ ᱞᱮᱱᱟ᱾ ᱢᱮᱱᱠᱷᱟᱱ ᱱᱚᱣᱟ ᱵᱟᱱᱟᱨ ᱜᱩᱞᱤᱠᱟᱸᱰ ᱨᱮᱜᱮ ᱦᱟᱡᱟᱨ ᱦᱟᱡᱟᱨ ᱟᱹᱫᱤᱵᱟᱹᱥᱤ ᱠᱚ ᱜᱚᱡ ᱟᱠᱟᱱ ᱛᱟᱵᱚᱱᱟ, ᱫᱮᱥ ᱠᱷᱟᱹᱛᱤᱨ, ᱫᱤᱥᱚᱢ ᱠᱷᱟᱹᱛᱤᱨ, ᱟᱠᱚ ᱞᱟᱹᱜᱤᱫ ᱫᱚ ᱵᱟᱝᱟ, ᱥᱟᱱᱟᱢ ᱟᱹᱫᱤᱵᱟᱹᱥᱤ ᱠᱚ ᱞᱟᱹᱜᱤᱫ᱾ ᱢᱮᱱᱠᱷᱟᱱ ᱱᱚᱝᱠᱟᱱ ᱫᱤᱱ ᱨᱮ ᱟᱵᱚ ᱨᱟᱹᱥᱠᱟᱹ ᱠᱩᱥᱤ ᱢᱟᱱᱟᱣ ᱫᱚ ᱮᱠᱟᱞ ᱜᱮ ᱵᱟᱹᱲᱤᱡᱼᱟ᱾ ᱟᱵᱚ ᱟᱹᱫᱤᱵᱟᱹᱥᱤ ᱠᱚ ᱞᱟᱹᱜᱤᱫ ᱦᱚᱸ ᱢᱮᱱᱟᱜᱼᱟ ᱱᱟᱣᱟ ᱥᱮᱨᱢᱟ᱾ ᱚᱱᱟ ᱱᱟᱣᱟ ᱥᱮᱨᱢᱟ ᱫᱚ ᱫᱟᱨᱟᱭ ᱠᱟᱱᱟ᱾ ᱚᱱᱟ ᱱᱟᱣᱟ ᱥᱮᱨᱢᱟ ᱚᱠᱟ ᱦᱤᱞᱳᱜ ᱟᱵᱚ ᱟᱹᱫᱤᱵᱟᱹᱥᱤ ᱠᱚ ᱞᱟᱹᱜᱤᱫ, ᱚᱱᱟ ᱥᱟᱱᱟᱢ ᱦᱚᱲ ᱛᱚᱞᱟᱥ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱯᱮ ᱵᱟᱲᱟᱭᱟ ᱢᱮᱱᱠᱷᱟᱱ ᱫᱚ ᱚᱱᱟ ᱠᱚᱢᱮᱱᱴ ᱛᱮ ᱞᱟᱹᱭ ᱛᱟᱵᱚᱱ ᱯᱮ, ᱚᱠᱟ ᱦᱤᱞᱳᱜ ᱟᱹᱫᱤᱵᱟᱹᱥᱤ ᱠᱚᱣᱟᱜ ᱱᱟᱣᱟ ᱥᱮᱨᱢᱟ ᱫᱚ ᱠᱟᱱᱟ᱾ ᱟᱨ ᱱᱚᱣᱟ ᱡᱩᱫᱤ ᱥᱟᱹᱨᱤ ᱠᱟᱛᱷᱟᱧ ᱨᱚᱲ ᱠᱟᱱ ᱠᱷᱟᱱ, ᱛᱮᱦᱮᱧ ᱫᱚ ᱱᱟᱣᱟ ᱥᱮᱨᱢᱟ ᱟᱵᱚᱣᱟᱜ ᱫᱚ ᱵᱟᱝ ᱠᱟᱱᱟ, ᱥᱮ ᱟᱵᱚ ᱠᱚ ᱞᱟᱹᱜᱤᱫ ᱫᱚ ᱟᱹᱰᱤ ᱫᱩᱠ ᱨᱮᱱᱟᱜ ᱫᱤᱱ ᱠᱟᱱᱟ᱾ ᱱᱚᱣᱟ ᱫᱤᱱ ᱨᱮᱜᱮ ᱟᱵᱚ ᱟᱹᱫᱤᱵᱟᱹᱥᱤ ᱠᱚᱠᱚ ᱜᱚᱡ ᱟᱠᱟᱫ ᱵᱚᱱᱟ, ᱫᱮᱥ ᱠᱷᱟᱹᱛᱤᱨ, ᱫᱤᱥᱚᱢ ᱠᱷᱟᱹᱛᱤᱨ, ᱨᱮᱯᱮᱡ ᱠᱷᱟᱹᱛᱤᱨ, ᱨᱟᱯᱟᱪᱟᱜ ᱠᱷᱟᱹᱛᱤᱨ᱾ ᱛᱚ ᱱᱚᱣᱟ ᱠᱟᱛᱷᱟ ᱡᱩᱫᱤ ᱢᱚᱱᱮᱨᱮ ᱵᱷᱤᱡᱟᱹᱜ ᱠᱟᱱᱟ, ᱢᱮᱱᱠᱷᱟᱱ ᱱᱚᱣᱟ ᱵᱷᱤᱰᱤᱭᱳ ᱟᱹᱰᱤᱜᱟᱱ ᱥᱮᱭᱟᱨ ᱛᱟᱵᱚᱱ ᱯᱮ, ᱥᱟᱱᱟᱢ ᱦᱚᱲ ᱵᱚᱱ ᱵᱟᱲᱟᱭ ᱧᱟᱢ ᱫᱟᱲᱮᱭᱟᱜ ᱢᱟ᱾ ᱱᱚᱣᱟ ᱫᱚ ᱟᱵᱚᱣᱟᱜ ᱱᱟᱣᱟ ᱥᱮᱨᱢᱟ ᱫᱚ ᱵᱟᱝ ᱠᱟᱱᱟ, ᱨᱟᱹᱥᱠᱟᱹ ᱨᱮᱱᱟᱜ ᱫᱤᱱ ᱫᱚ ᱵᱟᱝ ᱠᱟᱱᱟ, ᱫᱩᱠ ᱨᱮᱱᱟᱜ ᱫᱤᱱ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾